ᱛᱚ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱟᱦᱟᱜ ᱰᱮᱴ ᱦᱩᱭᱩᱜ ᱠᱟᱱ ᱛᱟᱵᱚᱣᱟ 5 ᱰᱤᱥᱮᱢᱵᱚᱨ 2025᱾ ᱟᱨ ᱛᱮᱦᱮᱧ ᱫᱚ ᱱᱟᱦᱟᱜ ᱚᱠᱟᱛᱤᱧ ᱪᱟᱞᱟᱜ ᱠᱟᱱᱟ ᱱᱟᱦᱟᱜ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱮ ᱴᱷᱤᱠᱟᱹ ᱧᱟᱢᱟ, ᱦᱮᱸ ᱪᱮ᱾ ᱟᱨ ᱤᱧ ᱛᱟᱵᱚ ᱫᱚ ᱱᱟᱦᱟᱜ ᱯᱩᱨᱟᱹᱧ ᱨᱮᱰᱤ ᱪᱟᱵᱟ ᱟᱠᱟᱱᱟ᱾ ᱟᱨ ᱵᱟᱹᱦᱩ ᱱᱟᱦᱟᱜ ᱛᱟᱵᱚ ᱱᱟᱥᱮᱱᱟᱜ ᱮ ᱰᱮᱨᱤ ᱧᱚᱜᱮᱜᱼᱟ᱾ ᱞᱚᱜᱚᱱᱚᱜ ᱢᱮ ᱛᱟᱞᱟᱝ᱾ ᱞᱚᱜᱚᱱᱚᱜ ᱠᱟᱱ ᱫᱚᱧ᱾ ᱦᱳᱭ, ᱛᱮᱦᱮᱧ ᱫᱚ ᱱᱟᱦᱟᱜ ᱚᱠᱟ ᱨᱮᱞᱟᱝ ᱪᱟᱞᱟᱜ ᱠᱟᱱᱟ, ᱴᱷᱤᱠᱟᱹ ᱟᱠᱟᱫ ᱟᱢ ᱛᱚ? ᱱᱟᱥᱮ ᱱᱟᱥᱮᱧ ᱴᱷᱤᱠᱟᱹᱭᱮᱜᱼᱟ, ᱩᱱᱟᱹᱜ ᱦᱚᱸ ᱵᱟᱹᱧ ᱴᱷᱤᱠᱟᱹᱭᱮᱜᱼᱟ᱾ ᱛᱚ ᱠᱚᱭᱚᱜ ᱢᱮ, ᱟᱫᱚ ᱫᱮᱭᱟ ᱛᱮᱢ ᱨᱚᱲᱮᱫ ᱫᱚ᱾ ᱱᱟᱥᱮ ᱱᱟᱥᱮᱧ ᱴᱷᱤᱠᱟᱹᱭᱮᱜᱼᱟ, ᱯᱩᱨᱟᱹ ᱵᱟᱹᱧ ᱴᱷᱤᱠᱟᱹᱭᱮᱫᱟ᱾ ᱚ ᱦᱚᱸ᱾ ᱦᱳᱭ᱾ ᱮᱠᱪᱩᱭᱮᱞᱤ ᱱᱟᱦᱟᱜ ᱛᱮᱦᱮᱧ ᱫᱚ ᱱᱟᱦᱟᱜ ᱪᱟᱞᱟᱣ ᱦᱩᱭᱩᱜ ᱠᱟᱱᱟ ᱫᱟᱢᱯᱟᱲᱟ, ᱦᱮᱸ ᱪᱮ, ᱫᱟᱢᱯᱟᱲᱟ ᱰᱷᱟᱸᱜᱟ ᱠᱚᱢᱚᱞ᱾ ᱥᱮᱨᱮᱧ ᱨᱮᱯᱮ ᱟᱸᱡᱚᱢ ᱵᱟᱲᱟ ᱟᱠᱟᱫ ᱛᱟᱵᱚᱣᱟ, ᱫᱟᱢᱯᱟᱲᱟ ᱜᱷᱟᱴᱤ ᱟᱨ ᱢᱚᱴᱟ ᱢᱚᱴᱟ ᱠᱩᱴᱤ, ᱦᱮᱸ ᱪᱮ᱾ ᱛᱚ ᱚᱱᱟ ᱫᱟᱢᱯᱟᱲᱟ ᱵᱷᱟᱴᱤ ᱜᱮ ᱱᱟᱦᱟᱜ ᱪᱟᱞᱟᱣ ᱦᱩᱭᱩᱜ ᱠᱟᱱᱟ, ᱫᱟᱢᱯᱟᱲᱟ ᱜᱷᱟᱴᱤ ᱟᱨ ᱢᱚᱴᱟ ᱢᱚᱴᱟ ᱠᱩᱴᱤ ᱱᱟᱦᱟᱜ ᱛᱮᱦᱮᱧ ᱫᱚ ᱱᱟᱦᱟᱜ ᱯᱟᱲᱟᱣ ᱦᱩᱭᱩᱜ ᱞᱟᱹᱜᱤᱫ ᱱᱟᱦᱟᱜ, ᱦᱮᱸ ᱪᱮ᱾ ᱢᱟᱱᱮ ᱱᱟᱦᱟᱜ ᱵᱤᱥᱱᱩ ᱫᱟᱫᱟ, ᱡᱟᱦᱟᱸᱭ ᱱᱟᱦᱟᱜ ᱟᱞᱮ ᱯᱮᱰ ᱮ ᱨᱩᱭ ᱜᱮᱭᱟ, ᱡᱟᱛᱨᱟ ᱠᱚᱨᱮ ᱯᱮᱰ ᱮ ᱨᱩᱭᱟ, ᱥᱴᱩᱰᱤᱭᱳ ᱠᱚᱨᱮ ᱯᱮᱰ ᱮ ᱨᱩᱭᱟ, ᱟᱨ ᱩᱱᱤ ᱵᱤᱥᱱᱩ ᱫᱟᱫᱟ ᱜᱮ ᱱᱟᱦᱟᱜ ᱮ ᱱᱮᱣᱛᱟ ᱟᱠᱟᱫ ᱞᱮᱭᱟ, ᱢᱟᱱᱮ ᱱᱟᱦᱟᱜ ᱢᱟᱜ ᱢᱚᱬᱮ ᱫᱚᱥᱚᱱ, ᱢᱟᱜ ᱢᱚᱬᱮ ᱫᱚᱥᱚᱱ ᱢᱟᱱᱮ ᱱᱟᱦᱟᱜ ᱴᱷᱤᱠᱟᱹᱭᱟ ᱯᱮ, ᱢᱚᱴᱟ ᱠᱩᱴᱤ, ᱢᱟᱱᱮ ᱱᱟᱦᱟᱜ ᱫᱟᱢᱯᱟᱲᱟ ᱜᱷᱟᱴᱤ ᱨᱮᱱᱟᱜ ᱢᱚᱴᱟ ᱢᱚᱴᱟ ᱠᱩᱴᱤ᱾ ᱟᱹᱰᱤ ᱡᱚᱢᱠᱟᱣ ᱦᱩᱭ ᱞᱟᱹᱜᱤᱫ ᱛᱮᱦᱮᱧᱟᱜ ᱵᱷᱞᱚᱜ ᱱᱟᱦᱟᱜ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱟᱨ ᱟᱫᱚ ᱛᱟᱵᱚᱱ ᱯᱩᱨᱟᱹ ᱦᱟᱲᱟᱢ ᱵᱩᱲᱦᱤ ᱱᱟᱦᱟᱜ ᱞᱤᱧ ᱨᱮᱰᱤᱭᱮᱱᱟ, ᱦᱮᱸ ᱪᱮ᱾ ᱤᱧ ᱫᱚ ᱨᱚᱵᱤ ᱦᱟᱲᱟᱢ ᱟᱨ ᱱᱩᱭ ᱫᱚ ᱨᱚᱵᱤ ᱵᱩᱲᱦᱤ, ᱦᱮᱸ ᱪᱮ᱾ ᱟᱨ ᱴᱷᱤᱠ ᱜᱮᱭᱟ ᱛᱟᱵᱚᱱ, ᱟᱨ ᱱᱤᱛᱚᱜ ᱞᱤᱧ ᱩᱰᱩᱠᱚᱜᱼᱟ ᱟᱨ ᱵᱤᱨᱵᱷᱟᱱ ᱵᱟᱹᱵᱩ ᱛᱤᱠᱤᱱ ᱴᱷᱮᱱ ᱱᱟᱦᱟᱜ ᱞᱤᱧ ᱵᱚᱞᱚ ᱛᱟᱨᱟᱜᱼᱟ᱾ ᱵᱤᱨᱵᱷᱟᱱ ᱵᱟᱹᱵᱩ ᱢᱟᱱᱮ ᱯᱮ ᱴᱷᱤᱠᱟᱹᱭᱟ ᱛᱚ, ᱚᱨᱜᱟᱱ ᱵᱟᱞᱟ᱾ ᱩᱱᱤ ᱛᱟᱞᱮ ᱱᱟᱦᱟᱜ ᱞᱮ ᱪᱟᱞᱟᱜᱼᱟ ᱢᱤᱫ ᱛᱮ᱾ ᱦᱳᱭ᱾ ᱟᱨ ᱱᱤᱛᱚᱜ ᱠᱟᱹᱴᱤᱡ ᱤᱧ ᱯᱷᱳᱱ ᱧᱚᱜ ᱟᱹᱠᱤᱱᱟ ᱡᱮ ᱞᱤᱧ ᱩᱰᱩᱠᱮᱱᱟ ᱢᱮᱱᱛᱮ᱾ ᱟᱫᱚ ᱤᱱᱟᱹ ᱠᱷᱟᱱ ᱟᱹᱠᱤᱱ ᱠᱤᱱ ᱨᱮᱰᱤ ᱦᱟᱛᱟᱲᱚᱜᱼᱟ, ᱩᱰᱩᱠ ᱦᱟᱛᱟᱲᱚᱜᱼᱟ ᱠᱤᱱ ᱵᱟᱦᱨᱮ ᱥᱮᱫ, ᱟᱨ ᱵᱚᱱ ᱪᱟᱞᱟᱜᱼᱟ᱾ ᱪᱚᱞᱚ᱾ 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 ᱟᱫᱚ ᱛᱟᱵᱚᱱ ᱱᱟᱦᱟᱜ ᱱᱤᱛᱚᱜ ᱫᱚ ᱪᱟᱠᱩᱞᱤᱭᱟᱹ ᱞᱤᱧ ᱯᱟᱨᱚᱢ ᱟᱠᱟᱜᱼᱟ, ᱟᱨ ᱱᱚᱣᱟ ᱫᱚ ᱱᱟᱦᱟᱜ ᱵᱤᱨᱵᱷᱟᱱ ᱵᱟᱹᱵᱩ ᱛᱟᱠᱚ ᱟᱹᱛᱩ ᱱᱟᱦᱟᱜ ᱞᱤᱧ ᱪᱟᱞᱟᱜ ᱠᱟᱱᱟ ᱱᱟᱦᱟᱜ᱾ ᱱᱚᱣᱟ ᱫᱚ ᱵᱤᱨᱵᱷᱟᱱ ᱛᱟᱠᱚ ᱟᱹᱛᱩ ᱦᱚᱨ ᱵᱚᱞᱚ ᱟᱠᱟᱱᱟ᱾ ᱟᱨ ᱱᱚᱛᱮ ᱱᱟᱦᱟᱜ ᱡᱟᱦᱟᱸ ᱦᱟᱱᱮ ᱵᱟᱦᱨᱮ ᱨᱮ ᱚᱱᱟ ᱨᱳᱰ ᱢᱮᱱᱟᱜ ᱫᱚ, ᱚᱱᱟ ᱫᱚ ᱫᱷᱚᱞᱵᱷᱩᱢᱜᱚᱲ ᱪᱟᱠᱩᱞᱤᱭᱟᱹ ᱨᱳᱰ ᱠᱟᱱᱟ᱾ ᱟᱨ ᱚᱱᱟ ᱢᱮᱱ ᱠᱞᱟᱵᱽ ᱨᱮ ᱱᱟᱦᱟᱜ ᱞᱤᱧ ᱟᱹᱪᱩᱨ ᱟᱠᱟᱱᱟ᱾ ᱟᱫᱚ ᱱᱚᱰᱮ ᱠᱷᱚᱱᱟᱜ ᱞᱤᱧ ᱯᱷᱳᱱ ᱫᱚᱦᱲᱟᱭ ᱠᱟᱱᱟ, ᱢᱟᱹᱨ ᱥᱮᱴᱮᱨ ᱩᱛᱟᱹᱨ ᱱᱟᱞᱤᱧ, ᱟᱯᱮ ᱨᱮᱰᱤᱜ ᱯᱮ, ᱦᱮᱸ ᱪᱮ᱾ ᱟᱨ ᱪᱟᱠᱩᱞᱤᱭᱟᱹ ᱨᱮ ᱵᱟᱹᱦᱩ ᱢᱟᱱᱮ ᱥᱩ ᱵᱚᱱ ᱦᱟᱛᱟᱣ ᱟᱫᱮᱭᱟ, ᱢᱟᱱᱮ ᱱᱟᱦᱟᱜ ᱡᱩᱛᱟᱹ ᱵᱚᱱ ᱦᱟᱛᱟᱣ ᱟᱫᱮᱭᱟ, ᱨᱟᱵᱟᱝ ᱠᱟᱱᱟ ᱥᱮ ᱟᱹᱰᱤ ᱡᱳᱨ᱾ কেমন দাম আছে এটা? এটা? হ্যাঁ? ᱦᱟᱸᱰᱮ ᱫᱟᱢᱟᱜᱼᱟᱭ᱾ 450 ᱴᱟᱠᱟ᱾ ᱟᱫᱚ ᱚᱱᱟ ᱡᱩᱛᱟᱹ ᱠᱚ ᱦᱟᱛᱟᱣ ᱵᱟᱲᱟ ᱠᱟᱛᱮ ᱱᱟᱦᱟᱜ ᱱᱤᱛᱚᱜ ᱫᱚ ᱟᱫᱚᱞᱤᱧ ᱯᱷᱳᱱ ᱩᱛᱟᱹᱨ ᱞᱟᱹᱜᱤᱫ᱾ ᱟᱫᱚ ᱱᱤᱛᱚᱜ ᱫᱚ ᱱᱟᱦᱟᱜ ᱞᱤᱧ ᱥᱮᱴᱮᱨᱚᱜᱼᱟ ᱟᱠᱚ ᱚᱲᱟᱜ, ᱟᱠᱚ ᱚᱲᱟᱜ ᱠᱷᱚᱱᱟᱜ ᱟᱫᱚᱞᱮ ᱩᱰᱩᱠ ᱩᱛᱟᱹᱨᱚᱜᱼᱟ᱾ ᱟᱫᱚ ᱛᱟᱵᱚᱱ ᱯᱩᱨᱟᱹ ᱱᱟᱦᱟᱜ ᱯᱷᱟᱭᱱᱟᱞᱤ ᱱᱤᱛᱚᱜ ᱫᱚ ᱱᱟᱦᱟᱜ ᱞᱮ ᱥᱮᱴᱮᱨ ᱟᱠᱟᱱᱟ ᱰᱷᱟᱸᱜᱟ ᱠᱚᱢᱚᱞ ᱟᱹᱛᱩ, ᱟᱨ ᱱᱚᱣᱟ ᱫᱚ ᱱᱟᱦᱟᱜ ᱵᱤᱥᱱᱩ ᱫᱟ ᱛᱟᱠᱚ ᱚᱲᱟᱜ, ᱦᱮᱸ ᱪᱮ᱾ ᱦᱮᱡ ᱛᱚᱨᱟ ᱜᱮ ᱱᱟᱦᱟᱜ ᱟᱫᱚ ᱱᱚᱣᱟ ᱫᱚ ᱱᱟᱦᱟᱜ ᱟᱵᱚ ᱚᱲᱟᱜ ᱞᱮᱠᱟ ᱜᱮ ᱥᱮ, ᱟᱫᱚ ᱦᱮᱡ ᱛᱚᱨᱟ ᱠᱚ ᱟᱫᱚ ᱱᱚᱜᱼᱚ ᱱᱟ ᱠᱚ ᱪᱷᱟᱢᱰᱟ ᱠᱚᱞᱤᱧ ᱵᱮᱱᱟᱣ ᱵᱟᱲᱟ ᱠᱮᱜᱼᱟ᱾ ᱱᱚᱛᱮ ᱨᱮ ᱢᱮᱱᱟᱭᱟ ᱵᱤᱨᱵᱷᱟᱱ ᱵᱟᱹᱵᱩ᱾ ᱱᱚᱜᱼᱚ ᱱᱚᱝᱠᱟ ᱛᱟᱵᱚᱱ ᱱᱟᱦᱟᱜ ᱴᱮᱱᱴ ᱵᱚᱱ ᱵᱮᱱᱟᱣ ᱠᱮᱜᱼᱟ, ᱮᱠᱫᱚᱢ ᱯᱩᱨᱟᱹ ᱞᱚᱵ ᱜᱮ᱾ ᱟᱫᱚ ᱱᱚᱣᱟ ᱧᱮᱞ ᱛᱮ ᱱᱟᱦᱟᱜ ᱟᱫᱚ ᱟᱞᱚᱯᱮ ᱵᱩᱠ ᱞᱤᱧᱟ, ᱟᱹᱞᱤᱧ ᱫᱚ ᱱᱟᱦᱟᱜ ᱜᱚᱴᱟ ᱫᱚ ᱱᱟᱦᱟᱜ ᱵᱟᱹᱞᱤᱧ ᱠᱟᱹᱢᱤᱭᱟ, ᱱᱚᱰᱮ ᱫᱚ ᱚᱲᱟᱜ ᱢᱮᱱᱛᱮ ᱞᱤᱧ ᱠᱟᱹᱢᱤ ᱠᱮᱜᱼᱟ, ᱦᱮᱸ ᱪᱮ? ᱥᱮ ᱵᱤᱨᱵᱷᱟᱱ ᱵᱟᱹᱵᱩ ᱪᱮᱫ ᱮᱢ ᱞᱟᱹᱭᱟ? ᱦᱳᱭ, ᱜᱚᱴᱟ ᱫᱚ ᱵᱟᱹᱞᱤᱧ ᱠᱟᱹᱢᱤᱭᱟ᱾ ᱟᱫᱚ ᱦᱟᱹᱱᱤ ᱛᱟᱨᱟ ᱱᱟᱦᱟᱜ ᱵᱤᱥᱱᱩ ᱫᱟ ᱫᱚ ᱯᱩᱨᱟᱹ ᱱᱩᱭ ᱛᱟᱨᱟ ᱵᱤᱥᱱᱩ ᱫᱟ᱾ ᱦᱳᱭ᱾ ᱟᱫᱚ ᱱᱟᱦᱟᱜ ᱞᱟᱭᱤᱴ ᱫᱚ ᱱᱟᱦᱟᱜ ᱠᱚᱢ ᱜᱮ ᱛᱟᱵᱚᱣᱟ᱾ ᱱᱚᱜᱼᱚᱭ ᱛᱟᱵᱚᱱ ᱱᱟᱦᱟᱜ᱾ ᱟᱫᱚ ᱱᱟᱦᱟᱜ ᱱᱩᱜᱼᱩ ᱱᱩᱭ ᱱᱟᱦᱟᱜ ᱵᱚᱱ ᱱᱤᱛᱚᱜ ᱫᱚ ᱱᱟᱦᱟᱜ ᱵᱚᱱ ᱧᱮᱞᱮ ᱞᱟᱹᱜᱤᱫ, ᱦᱮᱸ ᱪᱮ? ᱦᱳᱭ᱾ ᱪᱮᱫ ᱞᱮᱠᱟᱭ ᱧᱮᱞᱚᱜ ᱠᱟᱱᱟ ᱱᱟᱦᱟᱜ᱾ ᱢᱟᱱᱮ ᱱᱟᱦᱟᱜ ᱯᱮᱲᱟ ᱠᱚ ᱡᱚᱢ ᱦᱚᱪᱚ ᱦᱩᱭᱩᱜᱼᱟ ᱥᱮ, ᱟᱵᱚ ᱢᱟ ᱚᱲᱟᱜ ᱦᱚᱲ ᱠᱟᱱᱟ ᱵᱚᱱ᱾ ᱟᱫᱚ ᱱᱚᱣᱟ ᱠᱚ ᱢᱟ ᱱᱟᱦᱟᱜ ᱞᱮ ᱠᱚᱢᱯᱞᱤᱴ ᱠᱮᱜᱼᱟ, ᱟᱫᱚ ᱱᱤᱛᱚᱜ ᱫᱚ ᱱᱟᱦᱟᱜ ᱱᱩᱭ ᱞᱮ ᱠᱚᱢᱯᱞᱤᱴ ᱜᱚᱫ ᱠᱟᱭᱟ ᱱᱟᱦᱟᱜ᱾ ᱪᱮᱫ ᱠᱚᱢ ᱞᱟᱹᱭ ᱧᱚᱜᱟ? ᱟᱹᱰᱤ ᱮᱴᱟᱜ ᱜᱮ᱾ ᱟᱫᱚ ᱱᱤᱛᱚᱜ ᱫᱚ ᱦᱟᱱᱛᱮ ᱢᱟᱲᱟᱝ ᱥᱮᱫ ᱜᱮᱵᱚᱱ ᱞᱟᱦᱟ ᱤᱫᱤᱭᱟ ᱠᱟᱹᱢᱤ ᱫᱚ᱾ ᱦᱳᱭ, ᱦᱳᱭ᱾ ᱦᱳᱭ᱾ ᱴᱷᱤᱠ᱾ ᱫᱮᱞᱟ ᱵᱚ᱾ ᱪᱚᱞᱚ᱾ ᱱᱚᱛᱮ ᱨᱮ ᱛᱟᱵᱚᱱ ᱱᱟᱦᱟᱜ ᱦᱤᱞᱤ ᱫᱚ ᱱᱟᱦᱟᱜ ᱱᱩᱭ ᱛᱟᱵᱚᱱ᱾ ᱡᱚᱦᱟᱨ ᱜᱮ ᱦᱤᱞᱤ᱾ ᱡᱚᱦᱟᱨ ᱜᱮ᱾ ᱟᱫᱚ ᱟᱹᱰᱤ ᱫᱤᱱ ᱯᱚᱨᱮ ᱱᱟᱦᱟᱜ ᱤᱧ ᱦᱤᱨᱤ ᱥᱮᱴᱮᱨ ᱠᱮᱫ ᱯᱮᱭᱟ᱾ ᱤᱧ ᱫᱚ ᱱᱟᱦᱟᱜ ᱟᱹᱰᱤ ᱫᱤᱱ ᱢᱟᱲᱟᱝ ᱨᱤᱧ ᱦᱮᱡᱼᱟ, ᱰᱟᱺᱜᱩᱣᱟᱹ ᱨᱮ᱾ ᱰᱟᱺᱜᱩᱣᱟᱹ ᱨᱮ᱾ ᱟᱨ ᱱᱤᱛᱚᱜ ᱡᱩᱨᱤ ᱠᱟᱛᱮ ᱱᱟᱦᱟᱜ ᱡᱩᱨᱤ ᱟᱹᱰᱤ ᱠᱟᱛᱮ᱾ ᱨᱟᱹᱥᱠᱟᱹᱧ ᱵᱩᱡᱷᱟᱹᱣᱮᱫᱼᱟ᱾ ᱱᱩᱭ ᱱᱚᱛᱮ ᱨᱮᱱ ᱡᱩᱨᱤ ᱜᱟᱛᱮ ᱫᱚ᱾ ᱴᱷᱤᱠ ᱜᱮᱭᱟ ᱛᱚᱵᱮ, ᱟᱫᱚ ᱤᱱᱟᱹ ᱜᱮᱵᱚᱱ ᱨᱚᱯᱚᱲᱟ ᱟᱵᱚ ᱫᱚ, ᱦᱳᱭ, ᱤᱱᱠᱟᱹ ᱜᱮᱵᱚᱱ ᱨᱚᱯᱚᱲᱟ, ᱟᱫᱚ ᱠᱟᱹᱢᱤ ᱠᱚᱵᱚᱱ ᱧᱮᱞᱟ᱾ ᱠᱟᱹᱢᱤ ᱠᱚᱵᱚᱱ ᱧᱮᱞ ᱞᱮᱜᱮ, ᱟᱨᱚ ᱢᱮᱱᱟᱜ ᱜᱮᱭᱟ᱾ ᱦᱳᱭ᱾ ᱟᱨ ᱛᱟᱵᱚᱱ ᱱᱚᱛᱮ ᱨᱮ ᱵᱤᱴᱤ ᱫᱚ ᱱᱟᱦᱟᱜ ᱠᱷᱟᱹᱡᱟᱹᱲᱤ ᱱᱟᱦᱟᱜ ᱮ ᱵᱮᱱᱟᱣᱮᱫᱼᱟ, ᱯᱮᱸᱭᱟᱡᱽ ᱢᱮᱥᱟ ᱱᱟᱦᱟᱜ᱾ ᱟᱫᱚ ᱱᱤᱛᱚᱜ ᱫᱚ ᱱᱟᱦᱟᱜ ᱱᱚᱣᱟ ᱜᱮᱞᱮ ᱪᱟᱠᱷᱱᱟ ᱦᱟᱛᱟᱲᱟ᱾ ᱦᱳᱭ, ᱱᱚᱣᱟ ᱜᱮ ᱪᱟᱠᱷᱱᱟ ᱧᱚᱜ ᱠᱟᱛᱮ, ᱟᱫᱚ ᱨᱟᱹᱜᱤ ᱧᱚᱜ ᱠᱟᱛᱮ ᱱᱟᱦᱟᱜ ᱩᱱᱤ ᱫᱚ ᱱᱟᱦᱟᱜ ᱞᱮ ᱧᱮᱞ ᱜᱚᱫ ᱠᱟᱭᱟ᱾ ᱯᱩᱨᱟᱹ ᱱᱟᱥᱛᱟ ᱨᱮᱰᱤ ᱦᱩᱭᱱᱟ, ᱱᱤᱛᱚᱜ ᱫᱚ ᱟᱫᱚ ᱞᱚᱜᱚᱱ ᱩᱛᱟᱹᱨ ᱦᱩᱭᱩᱜᱼᱟ ᱟᱫᱚ᱾ ᱟᱫᱚ ᱛᱟᱵᱚᱱ ᱡᱟᱶᱟᱭ ᱱᱟᱦᱟᱜ ᱯᱩᱨᱟᱹ ᱠᱩᱴᱟᱹᱢ ᱦᱚᱴᱚ ᱟᱠᱟᱫ ᱞᱤᱧᱟᱭ, ᱦᱮᱸ ᱪᱮ? ᱠᱩᱴᱟᱹᱢ ᱜᱚᱡ, ᱛᱟᱨᱯᱚᱨᱮ ᱥᱟᱢᱟᱜ ᱜᱟᱹᱲᱤ, ᱛᱟᱨᱯᱚᱨᱮ ᱱᱟᱦᱟᱜ ᱦᱟᱴ ᱠᱚ ᱪᱟᱞᱟᱣ ᱠᱟᱱᱟ ᱵᱤᱥᱱᱩ ᱫᱟ ᱛᱟᱠᱚ᱾ ᱟᱹᱞᱤᱧ ᱫᱚ ᱯᱩᱨᱟᱹ ᱯᱷᱟᱨᱪᱟ ᱞᱤᱧ ᱪᱷᱩᱴᱟᱹᱣ ᱠᱟᱱᱟ᱾ ᱱᱚᱜᱼᱚᱭ, ᱭᱟ, ᱯᱟᱢᱯ ᱜᱮ ᱵᱩᱡᱷᱟᱹᱣ ᱫᱚ᱾ ᱴᱟᱢᱟᱠ ᱞᱮᱠᱟ ᱥᱟᱰᱮᱭᱮᱱ ᱫᱚ᱾ ᱟᱫᱚ ᱱᱩᱭ ᱞᱤᱧ ᱥᱟᱯᱷᱟ ᱦᱩᱭ ᱞᱮᱜᱮ, ᱦᱮᱸ ᱪᱮ? ᱱᱚᱜᱼᱚᱭ ᱦᱟᱱᱟ ᱫᱷᱟᱨᱮ ᱫᱚ ᱱᱟᱦᱟᱜ ᱞᱤᱧ ᱪᱟᱵᱟ ᱟᱠᱟᱫᱮᱭᱟ᱾ ᱱᱚᱜᱼᱚᱭ ᱱᱚᱣᱟ ᱫᱷᱟᱨᱮ ᱫᱚ ᱯᱩᱨᱟᱹ ᱪᱷᱟᱯᱟ᱾ ᱦᱳᱭ, ᱟᱨ ᱛᱟᱵᱚᱱ ᱯᱩᱨᱟᱹ ᱱᱚᱜᱼᱚᱭ ᱧᱮᱞᱮ ᱯᱮ, ᱯᱩᱨᱟᱹ ᱞᱤᱧ ᱦᱚᱭᱚ ᱯᱷᱟᱨᱪᱟ ᱠᱮᱫᱮᱭᱟ᱾ ᱞᱚᱵ ᱜᱮ ᱮᱠᱫᱚᱢ᱾ ᱛᱟᱵᱚᱱ ᱦᱚᱭᱚ ᱨᱮᱱᱟᱜ ᱠᱟᱨᱚᱱ ᱫᱚ ᱦᱩᱭᱩᱜ ᱠᱟᱱᱟ, ᱦᱟᱨᱛᱟ ᱵᱟᱵᱚᱱ ᱵᱮᱠᱟᱨᱟ, ᱟᱵᱚ ᱵᱮᱠᱟᱨ ᱵᱟᱝ ᱥᱟᱱᱟ ᱵᱚᱱᱟ, ᱦᱮᱸ ᱪᱮ? ᱟᱫᱚ ᱚᱱᱟ ᱠᱷᱟᱹᱛᱤᱨ ᱱᱟᱜ ᱵᱚᱱ ᱦᱚᱭᱚ ᱯᱷᱟᱨᱪᱟ ᱠᱮᱫᱮᱭᱟ, ᱛᱟᱨᱯᱚᱨᱮ ᱱᱤᱛᱚᱜ ᱫᱚ ᱠᱟᱹᱴᱤᱡ ᱵᱚᱱ ᱡᱷᱟᱨᱠᱟᱣ ᱧᱚᱜᱮ ᱠᱟᱱᱟ, ᱛᱟᱨᱯᱚᱨᱮ ᱟᱫᱚ ᱠᱟᱴᱤᱝ ᱵᱚᱱ ᱮᱦᱚᱵᱟ᱾ ᱟᱨ ᱛᱟᱵᱚᱱ ᱯᱩᱨᱟᱹ ᱱᱚᱜᱼᱚᱭ ᱠᱟᱴᱤᱝ ᱨᱮᱰᱤ ᱦᱩᱭᱱᱟ, ᱮᱠᱫᱚᱢ ᱪᱟᱵᱟ ᱩᱛᱟᱹᱨ ᱠᱮᱜᱼᱟ ᱞᱮ᱾ ᱟᱫᱚ ᱛᱟᱵᱚᱱ ᱱᱤᱛᱚᱜ ᱫᱚ ᱡᱟᱦᱟᱸ ᱜᱮ ᱱᱟᱦᱟᱜ ᱛᱮᱭᱟᱨ ᱟᱠᱟᱱ, ᱤᱥᱤᱱ ᱟᱠᱟᱱ, ᱟᱫᱚ ᱚᱱᱟ ᱠᱚ ᱱᱤᱛᱚᱜ ᱫᱚ ᱠᱟᱹᱴᱤᱡ ᱵᱚᱱ ᱡᱚᱢ ᱧᱩ ᱵᱟᱲᱟᱭᱮᱜᱼᱟ᱾ ᱛᱚ ᱫᱚᱥᱟᱨ ᱢᱟᱦᱟ ᱨᱮ ᱫᱚᱦᱲᱟ ᱛᱮᱧ ᱥᱟᱹᱜᱩᱱ ᱫᱟᱨᱟᱢᱮᱫ ᱯᱮ ᱛᱟᱵᱚᱣᱟ, ᱦᱮᱸ ᱪᱮ? ᱛᱮᱦᱮᱧ ᱫᱚ ᱫᱚᱥᱟᱨ ᱢᱟᱦᱟ ᱠᱟᱱᱟ ᱱᱟᱦᱟᱜ, ᱟᱨ ᱦᱚᱞᱟ ᱧᱤᱫᱟᱹ ᱛᱟᱵᱚᱱ ᱫᱚ ᱡᱤᱞ ᱜᱮᱫ ᱯᱚᱨᱮ, ᱤᱥᱤᱱ ᱯᱚᱨᱮ, ᱟᱵᱚ ᱡᱟᱦᱟᱸ ᱞᱮᱠᱟ ᱢᱮᱱᱟᱜ ᱛᱟᱵᱚᱣᱟ ᱯᱮᱲᱟ ᱵᱮᱵᱷᱟᱨ, ᱚᱱᱟ ᱠᱚ ᱡᱚᱢ ᱧᱩ ᱦᱩᱭᱱᱟ ᱟᱹᱰᱤ ᱡᱳᱨ, ᱟᱨ ᱮᱱᱮᱡ ᱥᱮᱨᱮᱧ ᱠᱚᱦᱚᱸ ᱦᱩᱭᱱᱟ᱾ ᱟᱹᱰᱤ ᱨᱟᱹᱥᱠᱟᱹ ᱵᱩᱡᱷᱟᱹᱣᱮᱱᱟ᱾ ᱛᱟᱨᱯᱚᱨᱮ ᱛᱮᱦᱮᱧ ᱫᱚ ᱱᱟᱜ ᱫᱚᱥᱟᱨ ᱢᱟᱦᱟ ᱠᱟᱱᱟ, ᱟᱨ ᱛᱮᱦᱮᱧ ᱫᱚ ᱱᱟᱜ ᱞᱚᱜᱚᱱᱚᱜ ᱦᱩᱭᱩᱜ ᱠᱟᱱᱟ ᱱᱟᱜ ᱛᱮᱦᱮᱧ᱾ ᱪᱮᱫᱟᱜ ᱱᱟᱜ ᱛᱮᱦᱮᱧ ᱯᱨᱳᱜᱨᱟᱢ ᱢᱮᱱᱟᱜ ᱛᱟᱵᱚᱣᱟ, ᱛᱮᱦᱮᱧ ᱯᱨᱳᱜᱨᱟᱢ ᱢᱮᱱᱟᱜᱼᱟ ᱪᱟᱸᱫᱽ ᱠᱩᱲᱤ, ᱦᱮᱸ ᱪᱮ? ᱟᱫᱚ ᱚᱱᱟ ᱠᱷᱟᱹᱛᱤᱨ ᱱᱟᱜ ᱞᱚᱜᱚᱱᱚᱜ ᱦᱩᱭᱩᱜ ᱠᱟᱱᱟ᱾ ᱟᱫᱚ ᱱᱟᱜ ᱛᱤᱱᱟᱹᱜ ᱠᱚ ᱞᱚᱜᱚᱱᱮᱫ ᱛᱟᱵᱚᱣᱟ, ᱱᱚᱛᱮ ᱨᱮ ᱱᱟᱜ ᱯᱩᱨᱟᱹᱯᱩᱨᱤ ᱪᱷᱟᱠᱟᱣ ᱪᱟᱹᱞᱩ ᱟᱠᱟᱱᱟ᱾ ᱟᱨ ᱱᱚᱣᱟ ᱠᱚ ᱱᱟᱜ ᱡᱚᱢ ᱵᱟᱲᱟ ᱠᱟᱛᱮ ᱠᱷᱟᱱ ᱜᱮ ᱱᱟᱜ ᱯᱩᱨᱤ ᱪᱷᱟᱠᱟᱣ ᱪᱟᱹᱞᱩ ᱟᱠᱟᱱᱟ, ᱟᱨ ᱜᱷᱩᱜᱽᱱᱤ ᱫᱚ ᱱᱟᱜ ᱨᱮᱰᱤ ᱟᱠᱟᱱᱟ᱾ ᱟᱨ ᱱᱚᱣᱟ ᱠᱚ ᱱᱟᱜ ᱡᱚᱢ ᱵᱟᱲᱟ ᱠᱟᱛᱮ ᱜᱮ ᱱᱟᱜ ᱟᱫᱚ ᱩᱰᱩᱠᱚᱜ ᱦᱩᱭᱩᱜᱼᱟ, ᱦᱮᱸ ᱪᱮ? ᱟᱫᱚ ᱛᱟᱵᱚᱱ ᱤᱥᱤᱱ ᱨᱮᱰᱤᱭᱮᱱᱟ ᱡᱚᱛᱚᱣᱟᱜ, ᱟᱨ ᱱᱤᱛᱚᱜ ᱫᱚ ᱱᱟᱜ ᱡᱚᱡᱚᱢ ᱞᱮ ᱫᱩᱲᱩᱵ ᱟᱠᱟᱱᱟ᱾ ᱟᱨ ᱱᱚᱝᱠᱟ ᱛᱮᱠᱚ ᱫᱩᱲᱩᱵ ᱟᱠᱟᱱ ᱛᱟᱵᱚᱣᱟ, ᱱᱩᱠᱩ ᱧᱮᱞ ᱠᱚ ᱛᱟᱵᱚᱱ ᱯᱮ ᱯᱮᱲᱟ ᱠᱚ᱾ ᱟᱪᱪᱷᱟ, ᱮᱱᱟ ᱜᱷᱩᱜᱽᱱᱤ ᱫᱚ ᱚᱱᱟ ᱥᱤᱵᱤᱞᱟᱜ ᱫᱚ ᱥᱚᱠᱛᱚ ᱥᱟᱵᱟᱜᱟ ᱫᱚ᱾ ᱥᱤᱵᱤᱞᱟᱜ ᱜᱮᱭᱟ, ᱫᱚ ᱛᱮᱜᱮ ᱪᱟᱵᱟᱭᱮᱱᱟ᱾ ᱦᱮᱸ, ᱮᱱᱟᱝ ᱠᱚ ᱵᱮᱱᱟᱣ ᱠᱮᱫ ᱫᱚ᱾ ᱚᱱᱟ ᱫᱚ ᱪᱟᱵᱟᱭᱮᱱᱟ ᱮᱱᱟᱝ ᱫᱚ᱾ ᱵᱩᱞᱩᱝ ᱠᱚ ᱜᱷᱟᱱᱴᱮ ᱟᱠᱚ ᱯᱮ᱾ ᱵᱩᱞᱩᱝ ᱠᱚ ᱜᱷᱟᱱᱴᱮ ᱟᱠᱚ ᱯᱮ᱾ ᱮ ᱯᱚ, ᱮ ᱯᱚ, ᱱᱚᱣᱟ ᱜᱮ ᱱᱚᱣᱟ ᱯᱚ᱾ ᱦᱟᱱᱛᱮ ᱠᱚᱭᱚᱜ ᱢᱮ, ᱠᱚᱭᱚᱜ ᱢᱮ᱾ ᱟᱨ ᱵᱟᱹᱠᱤ ᱥᱚᱵ ᱠᱚ ᱟᱨ ᱦᱟᱱᱛᱮ ᱟᱭᱳ ᱢᱤᱫᱴᱮᱡ ᱯᱟᱛᱲᱟ ᱤᱫᱤᱭᱟᱭ ᱢᱮ, ᱩᱱᱤ ᱦᱚᱸ ᱟᱹᱰᱤ ᱥᱟᱺᱜᱤᱧ᱾ ᱡᱚᱢ ᱵᱟᱲᱟ ᱠᱟᱛᱮ ᱱᱤᱛᱚᱜ ᱫᱚ ᱯᱷᱟᱭᱱᱟᱞᱤ ᱱᱟᱦᱟᱜ ᱚᱲᱟᱜ ᱞᱤᱧ ᱥᱮᱴᱮᱨ ᱩᱛᱟᱹᱨ ᱟᱠᱟᱱᱟ, ᱵᱤᱫᱟᱹᱭ ᱦᱟᱛᱟᱣ ᱠᱟᱛᱮ᱾ ᱟᱨ ᱛᱟᱵᱚᱱ ᱦᱚᱨᱚᱵᱚᱨᱚ ᱦᱤᱡᱩᱜ ᱨᱮᱱᱟᱜ ᱠᱟᱨᱚᱱ ᱫᱚ ᱦᱩᱭᱩᱜ ᱠᱟᱱᱟ, ᱢᱟᱱᱮ ᱱᱟᱜ ᱦᱮᱡ ᱫᱚ ᱱᱟᱜ ᱵᱟᱝ ᱥᱟᱱᱟ ᱠᱟᱱ ᱛᱟᱦᱮᱸᱫ, ᱦᱮᱸ ᱪᱮ, ᱱᱚᱝᱠᱟ ᱨᱟᱹᱥᱠᱟᱹ ᱵᱩᱡᱷᱟᱹᱜ ᱠᱟᱱᱟ᱾ ᱛᱮᱦᱮᱧ ᱜᱮ ᱱᱟᱜ ᱥᱟᱹᱨᱫᱤ ᱨᱟᱹᱥᱠᱟᱹ ᱫᱚ, ᱦᱮᱸ ᱪᱮ, ᱦᱚᱞᱟ ᱫᱚ ᱱᱟᱜ ᱮᱦᱚᱵ ᱟᱠᱟᱱᱟ, ᱟᱨ ᱛᱮᱦᱮᱧ ᱜᱮ ᱱᱟᱜ ᱥᱟᱹᱨᱫᱤ ᱨᱟᱹᱥᱠᱟᱹ ᱫᱚ ᱛᱟᱦᱮᱸ ᱠᱟᱱᱟ᱾ ᱟᱫᱚ ᱵᱤᱥᱱᱩ ᱫᱟ ᱛᱟᱹᱠᱤᱱᱟᱜ ᱟᱥᱟ ᱦᱚᱸ ᱛᱟᱦᱮᱸ ᱠᱟᱱᱟ ᱦᱩᱱᱟᱹᱝ ᱛᱮᱦᱮᱧ ᱞᱤᱧ ᱛᱟᱦᱮᱸ ᱞᱮᱱᱠᱷᱟᱱ ᱫᱚ ᱟᱨ ᱠᱟᱹᱡ ᱦᱩᱱᱟᱹᱝ ᱨᱟᱹᱥᱠᱟᱹ ᱠᱚ ᱵᱩᱡᱷᱟᱹᱣ ᱠᱮᱭᱟ᱾ ᱢᱮᱱᱠᱷᱟᱱ ᱟᱫᱚ ᱪᱤᱠᱟᱹᱭᱟᱵᱚᱱ, ᱟᱵᱚᱣᱟᱜ ᱢᱟ ᱵᱟᱲᱟᱭᱟᱯᱮ, ᱟᱵᱚ ᱢᱟ ᱢᱩᱞᱤᱭᱟᱹ ᱠᱷᱟᱴᱟᱣ ᱦᱚᱲ, ᱦᱮᱸ ᱪᱮ᱾ ᱟᱫᱚ ᱢᱟᱱᱮ ᱱᱟᱦᱟᱜ ᱯᱨᱳᱜᱨᱟᱢ ᱢᱮᱱᱟᱜ ᱛᱟᱵᱚᱣᱟ ᱛᱤᱞᱠᱟᱹ ᱵᱟᱵᱟ ᱚᱯᱮᱨᱟ ᱦᱟᱸᱜ ᱛᱮᱦᱮᱧ ᱫᱚ ᱪᱟᱸᱫᱽᱠᱩᱲᱤ, ᱥᱚᱵᱚᱝ ᱛᱮᱢᱟᱛᱷᱟᱱᱤ ᱥᱩᱨ, ᱦᱮᱸ ᱪᱮ᱾ ᱟᱫᱚ ᱱᱟᱦᱟᱜ ᱚᱱᱟ ᱠᱷᱟᱹᱛᱤᱨ ᱱᱟᱦᱟᱜ ᱵᱚᱱ ᱦᱮᱡ ᱮᱱᱟ᱾ ᱟᱫᱚ ᱴᱷᱤᱠ ᱜᱮᱭᱟ ᱛᱟᱵᱚᱱ, ᱤᱧ ᱱᱤᱛᱚᱜ ᱠᱷᱟᱹᱞᱤ ᱱᱟᱥᱮᱱᱟᱜ ᱤᱧ ᱯᱷᱨᱮᱥ ᱧᱚᱜᱚᱜᱼᱟ ᱟᱨ ᱱᱟᱥᱮᱱᱟᱜ ᱤᱧ ᱨᱮᱥᱴ ᱧᱚᱜᱟ ᱟᱨ ᱱᱟᱦᱟᱜ ᱤᱧ ᱪᱟᱞᱟᱜ ᱛᱟᱵᱚᱣᱟ ᱪᱟᱸᱫᱽᱠᱩᱲᱤ ᱛᱤᱞᱠᱟᱹ ᱵᱟᱵᱟ ᱚᱯᱮᱨᱟ ᱡᱟᱛᱨᱟ ᱯᱨᱳᱜᱨᱟᱢ᱾ ᱚᱠᱟ ᱯᱚᱛᱚᱵ ᱱᱟᱦᱟᱜ ᱢᱮᱱᱟᱜᱼᱟ ᱵᱟᱹᱧ ᱵᱟᱰᱟᱭᱟ᱾ ᱛᱚ ᱟᱞᱮ ᱞᱮ ᱥᱮᱴᱮᱨᱚᱜ ᱠᱟᱱᱟ ᱱᱟᱦᱟᱜ, ᱯᱟᱨᱴᱤ ᱠᱚ ᱩᱰᱩᱠ ᱦᱩᱭ ᱠᱟᱱᱟ, ᱯᱷᱳᱱ ᱞᱮᱜᱼᱟ ᱠᱚ᱾ ᱟᱨ ᱴᱷᱤᱠ ᱜᱮᱭᱟ ᱛᱟᱵᱚᱱ, ᱦᱟᱸᱰᱮ ᱪᱟᱸᱫᱽᱠᱩᱲᱤ ᱨᱮᱵᱚᱱ ᱧᱟᱯᱟᱢᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱪᱮᱫ ᱞᱮᱠᱟᱢ ᱞᱟᱹᱭᱮᱜᱼᱟ? ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾